ᱵᱤᱨ ᱫᱤᱥᱚᱢ ᱨᱮ ᱛᱟᱦᱮᱸ ᱛᱟᱦᱮᱸ ᱛᱮ ᱵᱤᱨ ᱠᱚᱨᱮ ᱜᱮ ᱫᱷᱮᱭᱟᱣ ᱥᱟᱫᱷᱟᱣ ᱠᱟᱫᱟ ᱠᱚ᱾ ᱯᱳᱭᱞᱳ ᱛᱮᱵᱚᱱ ᱧᱮᱞᱟ ᱦᱮᱸᱪᱚᱝ ᱵᱟᱝᱪᱚᱝ ᱨᱮᱠᱚ ᱥᱮᱴᱮᱨ᱾ ᱦᱮᱸᱪᱚᱝ ᱵᱟᱝᱪᱚᱝ ᱫᱚ ᱦᱩᱭᱩᱜ ᱠᱟᱱᱟ ᱫᱚᱦᱟ ᱵᱚᱦᱟ, ᱢᱮᱱᱫᱚ ᱪᱚᱝ ᱠᱟᱛᱷᱟ ᱨᱮᱱᱟᱜ ᱢᱮᱱᱮᱫ ᱦᱩᱭᱩᱜ ᱠᱟᱱᱟ ᱦᱮᱸ ᱦᱚᱸ ᱪᱚᱝ, ᱵᱟᱝ ᱦᱚᱸ ᱪᱚᱝ, ᱢᱟᱱᱮ ᱚᱠᱟ ᱦᱚᱸ ᱱᱤᱥᱪᱤᱛ ᱥᱮ ᱜᱚᱴᱟ ᱵᱩᱴᱟᱹ ᱠᱷᱟᱹᱴᱤ ᱵᱟᱹᱱᱩᱜᱼᱟ, ᱵᱩᱴᱟᱹ ᱵᱟᱹᱱᱩᱜᱼᱟ ᱟᱨ ᱪᱮᱫ᱾ ᱦᱮᱸ ᱨᱮᱦᱚᱸ ᱦᱮᱸ ᱪᱚᱝ, ᱚᱱᱟ ᱨᱮᱦᱚᱸ ᱛᱤᱸᱜᱩ ᱠᱮᱴᱮᱡ ᱫᱚ ᱵᱟᱹᱱᱩᱜᱼᱟ᱾ ᱵᱟᱝ ᱨᱮᱦᱚᱸ ᱵᱟᱝ ᱪᱚᱝ, ᱢᱟᱱᱮ ᱵᱟᱝ ᱛᱤᱸᱜᱩ ᱠᱮᱴᱮᱡ ᱫᱚ ᱵᱟᱹᱱᱩᱜᱼᱟ, ᱢᱟᱱᱮ ᱪᱚᱝ, ᱦᱮᱸ ᱪᱚᱝ, ᱵᱟᱝ ᱪᱚᱝ, ᱱᱚᱜᱼᱚ ᱱᱚᱝᱠᱟ ᱫᱚᱦᱟ ᱵᱚᱦᱟ᱾ ᱚᱸᱰᱮ ᱠᱷᱚᱱᱟᱜ ᱱᱟᱦᱟᱜ ᱛᱟᱲᱟᱢ ᱠᱚ ᱮᱦᱚᱵ ᱫᱟ, ᱥᱟᱹᱨᱤ ᱯᱟᱸᱡᱟ, ᱥᱟᱹᱨᱤ ᱰᱟᱦᱟᱨ᱾ ᱱᱚᱝᱠᱟ ᱠᱟᱛᱮ ᱠᱚ ᱪᱟᱞᱟᱣᱱᱟ᱾ ᱱᱚᱣᱟ ᱯᱚᱨᱮ ᱦᱮᱸ ᱪᱚᱝ ᱵᱟᱝ ᱪᱚᱝ ᱨᱮᱦᱚᱸ ᱡᱮᱦᱮᱛᱩ ᱜᱚᱴᱟ ᱵᱩᱴᱟᱹ ᱛᱤᱸᱜᱩ ᱠᱮᱴᱮᱡ ᱪᱮᱫ ᱦᱚᱸ ᱵᱟᱹᱱᱩᱜᱼᱟ, ᱱᱚᱰᱮ ᱦᱚᱸ ᱥᱟᱹᱨᱤ ᱫᱚ ᱵᱟᱠᱚ ᱧᱟᱢ ᱞᱮᱫᱟ᱾ ᱱᱚᱣᱟ ᱯᱚᱨᱮ ᱵᱚᱱ ᱧᱮᱞ ᱫᱟ ᱱᱟᱦᱟᱜ ᱮᱲᱮ ᱟᱛᱱᱟᱜ᱾ ᱮᱲᱮ ᱟᱛᱱᱟᱜ ᱫᱚ ᱱᱚᱝᱠᱟ ᱠᱟᱱᱟ, ᱡᱚᱛᱚ ᱜᱮ ᱦᱟᱸᱜ ᱫᱟᱨᱮ ᱵᱩᱴᱟᱹ ᱨᱮᱱᱟᱜ ᱧᱩᱛᱩᱢ ᱠᱟᱱᱟ, ᱯᱚᱨᱮ ᱱᱟᱦᱟᱜ ᱵᱚᱱ ᱜᱚᱴᱟ ᱵᱩᱴᱟᱹᱭᱟ ᱪᱮᱫ ᱡᱤᱱᱤᱥ ᱠᱚ ᱠᱟᱱᱟ᱾ ᱱᱚᱜᱼᱚᱭ ᱡᱮ ᱮᱲᱮ ᱟᱛᱱᱟᱜ, ᱱᱚᱰᱮ ᱦᱚᱸ ᱟᱛᱱᱟᱜ ᱫᱟᱨᱮ ᱵᱩᱴᱟᱹ ᱨᱮᱠᱚ ᱫᱩᱲᱩᱵ ᱞᱮᱱᱟ, ᱢᱮᱱᱠᱷᱟᱱ ᱮᱲᱮᱭᱮᱱᱟ, ᱚᱱᱟ ᱠᱷᱟᱹᱛᱤᱨ ᱧᱩᱛᱩᱢ ᱠᱟᱫᱟ ᱠᱚ ᱮᱲᱮ ᱟᱛᱱᱟᱜ᱾ ᱟᱨ ᱱᱚᱣᱟ ᱯᱚᱨᱮ ᱠᱚ ᱪᱟᱞᱟᱣᱱᱟ᱾ ᱟᱪᱪᱷᱟ, ᱱᱚᱰᱮ ᱢᱤᱫᱴᱤᱡ ᱠᱟᱛᱷᱟ ᱢᱮᱱᱟᱜ ᱛᱟᱵᱚᱱᱟ, ᱮᱲᱮ ᱟᱛᱱᱟᱜ ᱜᱮ ᱞᱟᱵᱟᱲ ᱟᱛᱱᱟᱜ ᱦᱚᱸᱠᱚ ᱢᱮᱛᱟᱜᱼᱟ, ᱞᱟᱵᱟᱲ ᱥᱟᱵᱟᱲ, ᱢᱟᱱᱮ ᱠᱟᱛᱷᱟ ᱨᱮᱱᱟᱜ ᱪᱮᱫ ᱦᱚᱸ ᱢᱮᱱᱮᱫ ᱵᱟᱝ ᱯᱟᱸᱡᱟ ᱧᱟᱢᱚᱜᱼᱟ᱾ ᱮᱲᱮ ᱟᱛᱱᱟᱜ, ᱞᱟᱵᱟᱲ ᱟᱛᱱᱟᱜ, ᱱᱚᱝᱠᱟ᱾ ᱱᱚᱣᱟ ᱯᱚᱨᱮ ᱱᱟᱦᱟᱜ ᱧᱮᱞᱚᱜ ᱠᱟᱱᱟ, ᱡᱩᱫᱤᱭᱳ ᱵᱟᱠᱠᱷᱟ ᱦᱟᱱᱛᱮ ᱱᱟᱛᱮᱜ ᱛᱟᱵᱚᱱᱟ, ᱛᱚ ᱚᱱᱟ ᱫᱚ ᱜᱚᱴᱟ ᱡᱩᱛ ᱟᱵᱚᱱ᱾ ᱱᱚᱰᱮ ᱠᱚ ᱦᱤᱡᱩᱜ ᱠᱟᱱᱟ ᱞᱮᱯᱮᱡ, ᱵᱟᱹᱲᱤᱡ ᱵᱷᱟᱫᱟᱨᱤ᱾ ᱵᱟᱹᱲᱤᱡ ᱵᱷᱟᱫᱟᱨᱤ ᱦᱚᱸ, ᱵᱟᱹᱲᱤᱡ ᱵᱷᱟᱫᱟᱨᱤ ᱫᱚ ᱦᱚᱭᱛᱳ ᱱᱚᱣᱟᱴᱟᱜ ᱫᱟᱨᱮ ᱵᱩᱴᱟᱹ ᱞᱟᱦᱟ ᱨᱮᱱᱟᱜ ᱠᱟᱱᱟ᱾ ᱵᱟᱹᱲᱤᱡ ᱵᱷᱟᱫᱟᱨᱤ ᱟᱨ ᱱᱚᱣᱟ ᱠᱤᱪᱷᱩ ᱯᱩᱛᱷᱤ ᱠᱚᱨᱮ, ᱢᱮᱱᱫᱚ ᱥᱚᱢᱟᱭ ᱜᱩᱨᱩ ᱵᱟᱵᱟ ᱡᱟᱦᱟᱸ ᱯᱩᱛᱷᱤ ᱚᱞ ᱠᱟᱫᱟᱭ, ᱚᱸᱰᱮ ᱫᱚ ᱦᱤᱞᱟᱹᱢ ᱛᱟᱞᱮ᱾ ᱢᱮᱱᱫᱚ ᱱᱚᱜᱼᱚᱭ ᱡᱮ ᱦᱮᱸᱪᱚᱝ ᱵᱟᱝᱪᱚᱝ ᱯᱚᱨᱮ ᱱᱩᱠᱩ ᱡᱟᱦᱟᱸ ᱫᱷᱚᱨᱚᱢ ᱥᱮ ᱥᱟᱹᱨᱤ ᱠᱚ ᱯᱟᱸᱡᱟ ᱧᱟᱢ ᱞᱟᱹᱜᱤᱫ, ᱱᱚᱣᱟ ᱫᱚ ᱟᱹᱰᱤ ᱞᱟᱯᱷᱟᱝ ᱜᱮᱭᱟ᱾ ᱢᱮᱱᱫᱚ ᱥᱟᱫᱽᱫᱷᱚ ᱨᱮᱱᱟᱜ ᱚᱛᱤᱛ, ᱡᱟᱦᱟᱸ ᱫᱚ ᱵᱟᱝᱞᱟ ᱛᱮᱠᱚ ᱢᱮᱱ, ᱵᱟᱝ ᱠᱚ ᱟᱨᱡᱟᱣ ᱦᱚᱫ ᱫᱟᱲᱮᱭᱟᱜᱼᱟ ᱠᱚ, ᱱᱩᱱᱟᱹᱜ ᱜᱮ ᱞᱟᱯᱷᱟᱝ ᱨᱮᱱᱟᱜ ᱠᱟᱱᱟ᱾ ᱮᱨᱯᱚᱨᱮ ᱱᱟᱦᱟᱜ ᱱᱚᱜᱼᱚ ᱱᱚᱣᱟ ᱮᱲᱮ ᱟᱛᱱᱟᱜ ᱵᱚᱱ ᱧᱟᱢ ᱮᱫᱟ᱾ ᱮᱲᱮ ᱟᱛᱱᱟᱜ ᱨᱮᱱᱟᱜ ᱠᱟᱛᱷᱟ ᱫᱚᱧ ᱞᱟᱹᱭ ᱜᱚᱴᱟ ᱠᱤᱫᱟᱹᱧ᱾ ᱮᱨᱯᱚᱨᱮ ᱵᱚᱱ ᱧᱟᱢ ᱮᱫᱟ ᱟᱵᱚ ᱞᱮᱯᱮᱡ ᱛᱮᱨᱮᱞ᱾ ᱞᱮᱯᱮᱡ ᱛᱮᱨᱮᱞ ᱨᱮᱦᱚᱸ ᱡᱟᱦᱟᱸ ᱫᱚ ᱛᱮᱨᱮᱞ ᱵᱩᱨᱩ ᱫᱤᱥᱚᱢ ᱦᱚᱲ ᱠᱟᱱᱟ ᱯᱮ ᱥᱮ ᱠᱟᱱᱟ ᱵᱚᱱ, ᱧᱮᱞ ᱠᱟᱫᱟ ᱵᱚᱱ, ᱚᱱᱟ ᱨᱮᱱᱟᱜ ᱪᱷᱟᱴ ᱯᱟᱹᱴᱤᱜᱼᱟ᱾ ᱢᱮᱱᱫᱚ ᱡᱟᱦᱟᱸ ᱫᱚ ᱥᱮᱸᱜᱮᱞ ᱨᱮ ᱴᱷᱮᱠᱟᱣ ᱞᱮᱠᱷᱟᱱ ᱪᱷᱟᱴ ᱯᱟᱴ, ᱪᱷᱟᱴ ᱯᱟᱴ, ᱚᱱᱠᱟᱜᱮ ᱟᱵᱚᱣᱟᱜ ᱢᱚᱱᱮ ᱡᱟᱦᱟᱸ ᱫᱷᱮᱭᱟᱣ ᱥᱟᱫᱷᱟᱣ ᱠᱟᱹᱢᱤ ᱨᱮ ᱟᱬᱜᱚᱱᱟᱵᱚᱱ, ᱢᱚᱱᱮ ᱵᱚᱱ ᱠᱮᱴᱮᱡ ᱩᱨᱤᱡᱟ, ᱚᱱᱟ ᱩᱨᱤᱡ ᱵᱟᱝ ᱛᱟᱦᱮᱱᱟ, ᱢᱮᱱᱫᱚ ᱦᱟᱱᱛᱮ ᱱᱟᱛᱮᱜᱼᱟ, ᱢᱚᱱᱮ ᱠᱚ ᱫᱟᱹᱲᱟᱜᱼᱟᱭ ᱦᱟᱱᱛᱮ ᱱᱟᱛᱮ᱾ ᱦᱮᱸ, ᱱᱚᱜᱼᱚ ᱱᱚᱝᱠᱟᱱ ᱚᱵᱚᱥᱛᱷᱟ ᱠᱟᱱᱟ᱾ ᱛᱟᱦᱞᱮ ᱚᱸᱰᱮ ᱦᱚᱸ ᱛᱮᱨᱮᱞ ᱵᱩᱴᱟᱹ ᱨᱮᱦᱚᱸ ᱞᱮᱯᱮᱡ ᱛᱮᱨᱮᱞ ᱞᱟᱯᱟᱜ ᱪᱟᱯᱟᱜ ᱮᱱᱟ ᱠᱟᱛᱷᱟ ᱠᱚ, ᱢᱮᱱᱫᱚ ᱦᱟᱱᱛᱮ ᱱᱟᱱᱛᱮ ᱪᱷᱩᱲᱭᱟᱹᱣ ᱦᱤᱨᱤᱡ ᱯᱟᱹᱥᱤᱨ ᱮᱱᱟ, ᱡᱟᱦᱟᱸ ᱫᱚ ᱞᱟᱹᱭ ᱫᱟᱲᱮᱭᱟᱜ ᱵᱚᱱ᱾ ᱚᱱᱟ ᱯᱚᱨᱮ ᱦᱚᱸ ᱛᱟᱦᱞᱮ ᱱᱚᱰᱮ ᱛᱚ ᱥᱟᱹᱨᱤ ᱵᱟᱝ ᱟᱨᱡᱟᱜᱼᱟ, ᱫᱷᱚᱨᱚᱢ ᱵᱟᱝ ᱜᱚᱴᱟ ᱵᱩᱴᱟᱹᱜ ᱠᱟᱱᱟ᱾ ᱯᱚᱨᱮ ᱱᱟᱦᱟᱜ ᱦᱚᱨᱮ ᱦᱮᱥᱟᱜ, ᱡᱩᱫᱤᱭᱳ ᱞᱟᱹᱭ ᱠᱟᱹᱫᱟᱹᱧ ᱢᱟᱲᱟᱝ ᱨᱮ ᱵᱟᱠᱠᱷᱟ ᱦᱟᱱᱛᱮ ᱱᱟᱛᱮ, ᱦᱟᱱᱟ ᱯᱩᱛᱷᱤ ᱱᱚᱣᱟ ᱯᱩᱛᱷᱤ, ᱤᱧ ᱡᱟᱦᱟᱸᱧ ᱞᱟᱹᱭᱫᱟ ᱚᱱᱟ ᱦᱚᱸ ᱦᱚᱭᱛᱳ ᱦᱟᱱᱛᱮ ᱱᱟᱛᱮ ᱠᱟᱱᱟ, ᱛᱚ ᱤᱧ ᱡᱟᱦᱟᱸ ᱞᱮᱠᱟᱧ ᱵᱩᱡᱽ ᱮᱫᱟ ᱱᱚᱝᱠᱟᱧ ᱞᱟᱹᱭᱫᱟ ᱱᱟᱦᱟᱜ᱾ ᱦᱚᱨᱮ ᱦᱮᱥᱟᱜ, ᱱᱚᱰᱮ ᱫᱚ ᱱᱟᱥᱮᱱᱟᱜ ᱚᱱᱟ ᱫᱷᱚᱨᱚᱢ ᱥᱮ ᱥᱟᱹᱨᱤ ᱨᱮᱱᱟᱜ ᱟᱦᱞᱟ ᱥᱮ ᱟᱹᱭᱠᱟᱹᱣ ᱱᱟᱥᱮᱱᱟᱜ ᱠᱚ ᱧᱟᱢ ᱠᱮᱫᱟ, ᱦᱚᱨ ᱠᱚ ᱧᱟᱢ ᱠᱮᱫᱟ, ᱰᱟᱦᱟᱨ ᱠᱚ ᱧᱟᱢ ᱠᱮᱫᱟ, ᱱᱚᱝᱠᱟ ᱛᱮ ᱦᱟᱸᱜ ᱠᱚ ᱛᱟᱲᱟᱢ ᱤᱫᱤᱭᱮᱫᱟ᱾ ᱦᱚᱨᱮ ᱦᱮᱥᱟᱜ᱾ ᱮᱨᱯᱚᱨᱮ ᱟᱨ ᱢᱤᱫᱴᱟᱝ ᱚᱵᱚᱥᱛᱷᱟ ᱢᱮᱱᱟᱜᱼᱟ, ᱡᱟᱦᱟᱸ ᱫᱚ ᱫᱟᱨᱮ ᱵᱩᱴᱟᱹ ᱠᱟᱱ ᱜᱮᱭᱟ, ᱯᱮᱴᱮᱨ ᱵᱟᱲᱮ᱾ ᱯᱮᱴᱮᱨ ᱵᱟᱲᱮ ᱨᱮᱫᱚ ᱤᱧ ᱤᱧᱟᱹᱜ ᱵᱟᱠᱷᱟ ᱞᱮᱠᱟ ᱫᱚ ᱱᱚᱝᱠᱟᱧ ᱯᱟᱸᱡᱟ ᱧᱟᱢᱮᱫ ᱛᱟᱵᱚᱱᱟᱹᱧ ᱡᱮ ᱯᱮᱴᱮᱨ ᱠᱮᱫᱟᱭ, ᱱᱚᱜᱼᱚᱭ ᱡᱮ ᱞᱳᱵᱷ, ᱞᱟᱞᱚᱥᱟ, ᱢᱳᱦᱚ, ᱱᱚᱜᱼᱚ ᱱᱚᱣᱟ ᱥᱚᱲᱚᱨᱤᱯᱩ ᱵᱟᱝᱞᱟ ᱛᱮᱠᱚ ᱢᱮᱱ ᱟᱠᱟᱫ ᱫᱚ, ᱱᱚᱜᱼᱚ ᱱᱚᱣᱟ ᱠᱚ ᱯᱮᱴᱮᱨ ᱠᱮᱫᱟᱭ, ᱢᱮᱱᱫᱚ ᱢᱚᱪᱲᱟᱣ ᱠᱮᱫᱟᱭ, ᱡᱟᱦᱟᱸ ᱫᱚ ᱥᱤᱢ ᱠᱚᱵᱚᱱ ᱯᱮᱴᱮᱨ ᱠᱚᱣᱟ, ᱜᱚᱡ ᱠᱚᱣᱟ ᱵᱚᱱ, ᱱᱚᱜᱼᱚ ᱱᱚᱣᱟ ᱠᱚ ᱢᱚᱪᱲᱟᱣ ᱠᱮᱫᱟᱭ᱾ ᱱᱚᱣᱟ ᱢᱤᱫᱴᱟᱝ ᱢᱮᱱᱮᱫ ᱦᱩᱭ ᱫᱟᱲᱮᱭᱟᱜᱼᱟ᱾ ᱟᱨ ᱢᱤᱫᱴᱟᱝ ᱫᱚ ᱯᱮᱴᱮᱨ ᱵᱟᱲᱮ ᱫᱚ ᱡᱮᱞᱮᱠᱟ ᱫᱟᱨᱮ ᱨᱮ ᱪᱮᱫ ᱞᱮᱠᱟ ᱵᱚᱱ ᱞᱟᱹᱭᱟ, ᱚᱵᱚᱞᱚᱢᱵᱚᱱ ᱠᱟᱛᱮ, ᱟᱥᱨᱟᱭ ᱠᱟᱛᱮ ᱦᱟᱨᱟ ᱵᱩᱨᱩᱜᱼᱟ, ᱚᱱᱠᱟᱜᱮ ᱱᱚᱰᱮ ᱢᱤᱫᱴᱤᱡ ᱟᱥᱨᱟᱭ ᱧᱟᱢ ᱠᱮᱫᱟ, ᱥᱟᱹᱨᱤ ᱨᱮᱱᱟᱜ ᱟᱥᱨᱟᱭ, ᱦᱮᱸ ᱥᱮ? ᱠᱤᱱᱛᱩ ᱢᱩᱪᱟᱹᱫ ᱥᱟᱹᱨᱤ ᱫᱚ ᱦᱟᱸᱜ ᱟᱹᱣᱨᱤ ᱠᱚ ᱧᱟᱢᱟ᱾ ᱮᱨᱯᱚᱨᱮ ᱱᱚᱜᱼᱚᱭ ᱡᱮ ᱟᱥᱨᱟ ᱠᱚ ᱧᱟᱢ ᱠᱮᱫᱟ ᱥᱟᱹᱨᱤ ᱨᱮᱱᱟᱜ, ᱱᱚᱣᱟ ᱯᱚᱨᱮ ᱱᱟᱦᱟᱜ ᱠᱷᱩᱫᱩᱨ ᱵᱩᱫᱩᱨ, ᱢᱮᱱᱫᱚ ᱠᱷᱚᱫᱮ ᱢᱟᱛᱠᱚᱢ ᱵᱩᱴᱟᱹ ᱨᱮᱠᱚ ᱵᱤᱪᱟᱹᱨ ᱠᱮᱫᱟ᱾ ᱵᱤᱪᱟᱹᱨ ᱠᱮᱫ ᱠᱷᱟᱱ ᱠᱚ ᱥᱩᱠᱠᱷᱚᱛᱤ ᱥᱩᱠᱠᱷᱚ, ᱡᱟᱦᱟᱸ ᱫᱚᱠᱚ ᱢᱮᱱᱫᱚ ᱦᱩᱰᱤᱧ ᱠᱷᱚᱱᱟᱜ ᱦᱩᱰᱤᱧ ᱨᱮᱱᱟᱜ ᱦᱚᱸ ᱡᱚᱛᱚ ᱠᱤᱪᱷᱩ ᱠᱚ ᱟᱪᱟᱨ ᱵᱤᱪᱟᱹᱨ ᱮᱫᱟ᱾ ᱠᱤᱱᱛᱩ ᱱᱚᱰᱮ ᱦᱚᱸ ᱥᱚᱢᱯᱩᱨᱱᱚ ᱫᱚ ᱵᱟᱝ ᱠᱚ ᱯᱟᱸᱡᱟ ᱧᱟᱢ ᱫᱟᱲᱮᱭᱟᱫᱟ᱾ ᱱᱚᱣᱟ ᱯᱚᱨᱮ ᱱᱟᱦᱟᱜ ᱥᱟᱹᱨᱤ ᱥᱟᱨᱡᱚᱢ ᱵᱩᱴᱟᱹ ᱨᱮᱠᱚ ᱥᱮᱴᱮᱨ ᱞᱮᱱᱟ᱾ ᱱᱚᱰᱮ ᱫᱚ ᱡᱚᱛᱚ ᱠᱤᱪᱷᱩ ᱥᱟᱹᱨᱤᱭᱮᱱ ᱛᱟᱠᱚᱣᱟ, ᱡᱚᱛᱚ ᱠᱟᱛᱷᱟ᱾ ᱱᱚᱜᱼᱚ ᱱᱚᱣᱟ ᱫᱚ ᱦᱩᱰᱤᱧ ᱦᱩᱰᱤᱧ ᱠᱟᱛᱷᱟ ᱠᱟᱱᱟ, ᱪᱮᱛᱟᱱ ᱪᱮᱛᱟᱱ ᱠᱟᱛᱷᱟ ᱠᱟᱱᱟ, ᱢᱮᱱᱠᱷᱟᱱ ᱟᱹᱰᱤ ᱜᱟᱹᱦᱤᱨ ᱛᱮᱛᱮᱫ ᱢᱮᱱᱟᱜᱼᱟ ᱱᱚᱰᱮ ᱜᱮ᱾ ᱱᱚᱰᱮ ᱫᱚ ᱟᱠᱚᱣᱟᱜ ᱡᱟᱦᱟᱸ ᱦᱚᱲᱢᱚ ᱢᱚᱱᱮ ᱡᱤᱣᱤ, ᱢᱮᱱᱫᱚ ᱡᱤᱣᱤ, ᱚᱱᱟ ᱫᱚ ᱦᱟᱹᱴᱤᱧ ᱡᱤᱣᱤ ᱛᱟᱦᱮᱸ ᱠᱟᱱᱟ᱾ ᱱᱚᱜᱼᱚ ᱱᱚᱣᱟ ᱡᱤᱣᱤ ᱫᱚ ᱡᱟᱦᱟᱸᱭ ᱥᱤᱥᱤᱨᱡᱟᱹᱣᱤᱡ ᱴᱷᱟᱹᱠᱩᱨ ᱡᱤᱣᱤ, ᱩᱱᱤ ᱥᱟᱶ ᱠᱚ ᱢᱮᱥᱟ ᱢᱤᱫ ᱞᱮᱱᱟ᱾ ᱚᱸᱰᱮ ᱜᱮ ᱥᱟᱹᱨᱤ ᱨᱮᱠᱚ ᱥᱮᱴᱮᱨ ᱞᱮᱱᱟ, ᱥᱟᱹᱨᱤ ᱨᱮᱠᱚ ᱥᱤᱫᱷᱚ ᱞᱮᱱᱟ, ᱢᱮᱱᱫᱚ ᱥᱟᱹᱨᱤ ᱥᱟᱶ ᱠᱚ ᱛᱚᱯᱚᱞ ᱢᱤᱫ ᱞᱮᱱᱟ᱾ ᱱᱚᱣᱟ ᱯᱚᱨᱮ ᱱᱟᱦᱟᱜ ᱫᱷᱚᱨᱚᱢ ᱠᱚ ᱜᱚᱴᱟ ᱵᱩᱴᱟᱹ ᱠᱮᱫᱟ, ᱢᱮᱱᱫᱚ ᱥᱮᱨᱣᱟ ᱡᱟᱦᱟᱸ ᱵᱚᱱ ᱢᱮᱛᱟᱜ ᱠᱟᱱ, ᱜᱩᱡᱩᱜ, ᱢᱟᱱᱮ ᱡᱟᱱᱟᱢ ᱠᱷᱚᱱ ᱜᱩᱡᱩᱜ ᱦᱟᱹᱵᱤᱡ ᱨᱮᱱᱟᱜ ᱡᱟᱦᱟᱸ ᱛᱤᱱᱟᱹᱜ ᱥᱮᱨᱣᱟ, ᱡᱚᱛᱚ ᱠᱚ ᱛᱚᱞ ᱠᱮᱫᱟ᱾ ᱱᱚᱜᱼᱚ ᱱᱚᱸᱰᱮ ᱠᱷᱚᱱ ᱜᱮ ᱦᱤᱡᱩᱜ ᱠᱟᱱ ᱛᱟᱵᱚᱱᱟ ᱟᱵᱚᱣᱟᱜ, ᱢᱮᱱᱫᱚ ᱟᱠᱚ ᱦᱚᱸ ᱥᱟᱹᱨᱤ ᱨᱮᱠᱚ ᱥᱤᱫᱷᱚ ᱞᱮᱱᱟ᱾ ᱥᱟᱹᱨᱤ ᱧᱮᱞ ᱧᱟᱢᱟᱱ ᱯᱩᱨᱩᱥ, ᱡᱟᱦᱟᱸ ᱫᱚ ᱮᱴᱟᱜ ᱯᱟᱹᱨᱥᱤ ᱛᱮᱫᱚ ᱮᱴᱟᱜ ᱨᱚᱠᱚᱢ ᱠᱚ ᱞᱟᱹᱭᱮᱫᱟ, ᱩᱱᱟᱹᱜ ᱫᱚ ᱵᱟᱵᱚᱱ ᱟᱹᱜᱩᱭᱟ ᱮᱴᱟᱜ ᱯᱟᱹᱨᱥᱤ ᱨᱮᱱᱟᱜ ᱧᱩᱛᱩᱢ ᱫᱚ᱾ ᱢᱮᱱᱫᱚ ᱱᱩᱠᱩ ᱠᱚᱫᱚ ᱟᱠᱚ ᱦᱚᱸ ᱵᱚᱸᱜᱟ ᱵᱩᱨᱩ ᱛᱷᱚᱠ ᱨᱮᱱ ᱠᱚ ᱦᱩᱭ ᱞᱮᱱᱟ᱾ ᱱᱩᱜᱼᱩ ᱱᱩᱠᱩ ᱱᱟᱦᱟᱜ ᱟᱵᱚᱣᱟᱜ ᱥᱮᱨᱣᱟ ᱠᱚ ᱜᱚᱴᱟ ᱵᱩᱴᱟᱹ ᱨᱮ ᱠᱚ ᱛᱚᱞ ᱮᱫᱟ᱾ ᱚᱱᱟ ᱠᱷᱟᱹᱛᱤᱨ ᱜᱮ ᱞᱟᱹᱭ ᱦᱩᱭ ᱠᱟᱱᱟ, ᱯᱳᱭᱞᱳ ᱥᱮᱫ ᱫᱚ ᱡᱩᱫᱤᱭᱳ ᱢᱤᱫᱴᱤᱡ ᱠᱟᱛᱷᱟᱧ ᱞᱟᱹᱭ ᱞᱟᱦᱟ ᱞᱮ ᱛᱟᱵᱚᱱ ᱜᱮ, ᱫᱷᱚᱨᱚᱢ ᱨᱮᱱᱟᱜ ᱧᱩᱛᱩᱢ ᱠᱚᱫᱚ ᱵᱟᱵᱚᱱ ᱧᱟᱢ ᱠᱟᱫᱟ ᱚᱱᱠᱟ ᱵᱷᱟᱵᱽᱛᱮ ᱥᱮᱱᱥᱟᱥ ᱠᱚᱨᱮ ᱦᱚᱸ᱾ ᱮᱱᱠᱷᱟᱱ ᱱᱚᱜᱼᱚ ᱱᱚᱸᱰᱮ ᱠᱷᱚᱱᱟᱜ ᱜᱮ ᱠᱤᱪᱷᱩ ᱜᱚᱵᱮᱥᱚᱠ ᱠᱚᱠᱚ ᱞᱟᱹᱭ ᱮᱫᱟ ᱥᱮ, ᱟᱨ ᱱᱚᱣᱟ ᱜᱮ ᱤᱧᱦᱚᱸ ᱥᱚᱯᱚᱦᱚᱫ ᱤᱧ ᱮᱢ ᱠᱟᱫᱟ ᱡᱮ ᱱᱚᱜᱼᱚ ᱱᱚᱝᱠᱟᱱ ᱠᱷᱚᱡ ᱫᱷᱚᱨᱚᱢ ᱠᱚ ᱜᱚᱴᱟ ᱵᱩᱴᱟᱹ ᱞᱮᱫ ᱛᱮ ᱧᱩᱛᱩᱢ ᱮᱱᱟ ᱥᱟᱹᱨᱤ ᱫᱷᱚᱨᱚᱢ, ᱢᱮᱱᱫᱚ ᱥᱟᱹᱨᱤ ᱪᱮᱛᱟᱱ ᱨᱮ ᱴᱮᱦᱟᱸᱰ ᱟᱠᱟᱱ ᱫᱷᱚᱨᱚᱢ᱾ ᱤᱝᱞᱤᱥ ᱛᱮ ᱱᱚᱣᱟ ᱜᱮᱠᱚ ᱞᱟᱹᱭᱫᱟ, the religion based on truth, ᱢᱮᱱᱫᱚ ᱮᱠᱟᱞ ᱥᱟᱹᱨᱤ ᱪᱮᱛᱟᱱ, ᱢᱩᱪᱟᱹᱫ ᱥᱟᱹᱨᱤ ᱪᱮᱛᱟᱱ ᱴᱮᱦᱟᱸᱰ ᱨᱟᱠᱟᱵ ᱟᱠᱟᱱ ᱥᱮ ᱵᱷᱤᱛᱛᱤ ᱟᱠᱟᱱ, ᱵᱮᱥ ᱟᱠᱟᱱ ᱫᱷᱚᱨᱚᱢ ᱜᱮ ᱦᱩᱭᱩᱜ ᱠᱟᱱᱟ ᱥᱟᱹᱨᱤ ᱫᱷᱚᱨᱚᱢ᱾ ᱱᱚᱜᱼᱚ ᱱᱚᱝᱠᱟᱱ ᱫᱷᱚᱨᱚᱢ ᱠᱟᱱ ᱛᱟᱵᱚᱱᱟ, ᱥᱟᱹᱨᱤ ᱪᱮᱛᱟᱱ ᱨᱮ ᱴᱮᱦᱟᱸᱰ ᱨᱟᱠᱟᱵ ᱟᱠᱟᱱ ᱢᱤᱫᱴᱟᱝ ᱫᱷᱚᱨᱚᱢ᱾ ᱛᱚ ᱱᱚᱣᱟ ᱫᱚ ᱯᱳᱭᱞᱳ ᱫᱚ ᱮᱴᱟᱜ ᱨᱩᱯ ᱨᱮ ᱛᱟᱦᱮᱸ ᱠᱟᱱᱟ, ᱦᱚᱭᱛᱳ ᱦᱚᱲ ᱫᱷᱚᱨᱚᱢ, ᱠᱷᱮᱨᱣᱟᱞ ᱫᱷᱚᱨᱚᱢ, ᱱᱚᱜᱼᱚ ᱱᱚᱝᱠᱟ ᱛᱟᱞᱟᱛᱮ ᱦᱮᱡ ᱟᱠᱟᱱᱟ, ᱡᱟᱦᱟᱸ ᱫᱚ ᱦᱚᱲ ᱫᱷᱚᱨᱚᱢ ᱢᱮᱱᱛᱮ ᱫᱚ ᱡᱟᱦᱟᱸᱭ ᱴᱷᱮᱱ ᱦᱚᱲ, ᱚᱱᱮ ᱪᱮ ᱟᱵᱚ ᱵᱚᱱ ᱞᱟᱹᱭ ᱦᱚᱲ ᱠᱷᱟᱱ ᱜᱮ ᱯᱮᱲᱟ, ᱱᱚᱜᱼᱚ ᱱᱚᱣᱟ ᱫᱚ ᱟᱵᱚ ᱦᱚᱲ ᱦᱚᱯᱚᱱ ᱠᱚ ᱢᱩᱫᱽ ᱨᱮᱜᱮ ᱢᱮᱱᱟᱜᱼᱟ᱾ ᱢᱮᱱᱫᱚ ᱡᱟᱦᱟᱸᱭ ᱫᱚ ᱢᱚᱱᱩᱥᱚᱛᱛᱚ, ᱦᱚᱲ ᱛᱮ, ᱢᱟᱱᱮ ᱦᱚᱲ ᱠᱷᱟᱱ ᱜᱮ ᱯᱮᱲᱟ, ᱦᱚᱲ ᱱᱚᱜᱼᱚ ᱱᱚᱣᱟ ᱨᱩᱯ ᱨᱮ ᱡᱟᱦᱟᱸᱭ ᱛᱟᱦᱮᱱᱟᱭ, ᱟᱹᱰᱤ ᱟᱹᱰᱤ ᱦᱚᱲ ᱵᱚᱱ ᱧᱮᱞ ᱠᱚᱣᱟ ᱟᱵᱚ, ᱡᱟᱦᱟᱸᱭ ᱫᱚ ᱢᱟᱨᱟᱝ ᱢᱟᱭᱟᱝ ᱥᱮ ᱢᱟᱭᱟᱢ ᱵᱚᱱ ᱢᱮᱛᱟᱜ ᱠᱟᱱ, ᱚᱱᱟ ᱩᱯᱨᱩᱢ ᱛᱮ ᱟᱠᱚᱣᱟᱜ ᱫᱷᱚᱨᱚᱢ ᱠᱚ ᱩᱯᱨᱩᱢ ᱟᱠᱟᱫᱟ᱾ ᱚᱠᱚᱭ ᱫᱚ ᱟᱠᱚᱨᱮᱱ ᱵᱚᱸᱜᱟ ᱵᱩᱨᱩ ᱨᱩᱯ ᱛᱮ ᱟᱠᱚᱣᱟᱜ ᱫᱷᱚᱨᱚᱢ, ᱡᱮᱢᱚᱱ ᱫᱟᱹᱭᱠᱟᱹ ᱞᱮᱠᱟ ᱵᱚᱱ ᱞᱟᱹᱭ ᱠᱟᱜ ᱟᱨᱡᱚ, ᱱᱚᱜᱼᱚ ᱱᱚᱝᱠᱟᱱ ᱠᱚ, ᱦᱮᱸ, ᱟᱠᱚᱣᱟᱜ ᱢᱟᱭᱟᱝ ᱡᱳᱨ ᱛᱮ ᱩᱯᱨᱩᱢ ᱠᱚ ᱮᱢ ᱮᱫᱟ᱾ ᱩᱱᱠᱩ ᱨᱮᱱ ᱜᱮ ᱟᱨᱚ ᱡᱮ ᱡᱟᱦᱟᱸᱭ ᱫᱚ ᱥᱤᱵ ᱵᱟᱵᱟ ᱠᱚ ᱵᱚᱸᱜᱟᱭᱟ, ᱥᱚᱭᱵᱚ, ᱡᱟᱦᱟᱸᱭ ᱫᱚ ᱱᱚᱜᱼᱚ ᱱᱚᱝᱠᱟ ᱜᱚᱱᱮᱥ ᱠᱚ ᱯᱩᱡᱟᱹᱭᱟ, ᱜᱟᱱᱯᱚᱛᱛᱚ, ᱱᱚᱜᱼᱚ ᱱᱚᱝᱠᱟ ᱟᱠᱚᱨᱮᱱ ᱵᱚᱸᱜᱟ ᱵᱩᱨᱩ ᱧᱩᱛᱩᱢ ᱛᱮ, ᱨᱩᱯ ᱛᱮ ᱟᱠᱚᱣᱟᱜ ᱫᱷᱚᱨᱚᱢ ᱠᱚ ᱧᱩᱛᱩᱢ ᱟᱠᱟᱫᱟ᱾ ᱟᱨᱚ ᱮᱴᱟᱜ ᱮᱴᱟᱜ ᱫᱷᱚᱨᱚᱢ ᱨᱮᱱᱟᱜ ᱧᱩᱛᱩᱢ ᱡᱩᱫᱤ ᱵᱚᱱ ᱧᱮᱞᱟ, ᱧᱮᱞᱟᱯᱮ, ᱚᱱᱟ ᱫᱷᱚᱨᱚᱢ ᱨᱮᱱᱟᱜ ᱧᱩᱛᱩᱢ ᱠᱷᱚᱱ ᱜᱮ ᱩᱨᱩᱢᱚᱜᱼᱟ ᱚᱱᱟ ᱫᱷᱚᱨᱚᱢ ᱪᱮᱫ ᱠᱟᱱᱟ᱾ ᱴᱷᱤᱠ ᱱᱚᱝᱠᱟ ᱜᱮ ᱱᱚᱣᱟ ᱥᱟᱹᱨᱤ ᱫᱷᱚᱨᱚᱢ, ᱱᱚᱣᱟ ᱥᱟᱹᱨᱤ ᱫᱷᱚᱨᱚᱢ ᱨᱮᱱᱟᱜ ᱧᱩᱛᱩᱢ ᱠᱷᱚᱱ ᱜᱮ ᱟᱵᱚ ᱵᱚᱱ ᱵᱩᱡᱽ ᱫᱟᱲᱮᱭᱟᱜᱼᱟ ᱟᱵᱚᱣᱟᱜ ᱫᱷᱚᱨᱚᱢ ᱪᱮᱫ ᱠᱟᱱᱟ ᱥᱮ ᱥᱟᱹᱨᱤ ᱫᱷᱚᱨᱚᱢ ᱪᱮᱫ ᱠᱟᱱᱟ᱾ ᱳᱠᱮ, ᱛᱚ ᱱᱚᱜᱼᱚ ᱱᱚᱝᱠᱟ ᱫᱷᱚᱨᱚᱢ, ᱱᱚᱜᱼᱚ ᱱᱚᱣᱟ ᱫᱷᱚᱨᱚᱢ ᱨᱮᱱᱟᱜ ᱡᱟᱦᱟᱸ ᱫᱚᱨᱥᱚᱱ, ᱫᱚᱨᱥᱚᱱ ᱫᱚ ᱱᱚᱸᱰᱮ ᱠᱷᱚᱡ ᱜᱮ ᱧᱮᱞᱚᱜᱼᱟ᱾ ᱱᱚᱜᱼᱚᱭ ᱡᱮ ᱜᱟᱹᱦᱤᱨ ᱛᱮᱛᱮᱫ ᱞᱟᱹᱭ ᱦᱩᱭᱮᱱ, ᱚᱸᱰᱮ ᱠᱷᱚᱱ ᱜᱮ ᱫᱚᱨᱥᱚᱱ ᱢᱮᱱᱫᱚ, ᱫᱚᱨᱥᱚᱱ ᱫᱚ ᱟᱹᱰᱤ ᱨᱚᱠᱚᱢ ᱵᱷᱟᱜᱽ ᱛᱮ ᱢᱮᱱᱟᱜᱼᱟ᱾ ᱫᱷᱚᱨᱚᱢ ᱫᱚᱨᱥᱚᱱ, ᱚᱱᱟ ᱱᱳᱭᱛᱤᱠ ᱱᱮᱭ ᱯᱚᱨᱟᱭᱚᱱ, ᱚᱱᱟ ᱠᱚ ᱟᱹᱰᱤ ᱥᱮᱫ ᱛᱮ ᱢᱮᱱᱟᱜᱼᱟ᱾ ᱛᱚ ᱱᱚᱸᱰᱮ ᱦᱚᱸ ᱱᱚᱜᱼᱚ ᱱᱚᱸᱰᱮ ᱡᱟᱦᱟᱸ ᱵᱚᱱ ᱧᱮᱞ ᱠᱮᱫᱟ, ᱱᱚᱜᱼᱚᱭ ᱡᱮ ᱯᱟᱨᱟᱝᱜᱚᱛ ᱥᱮ ᱢᱩᱠᱛᱤ ᱡᱟᱦᱟᱸ ᱮᱴᱟᱜ ᱫᱷᱚᱨᱚᱢ ᱠᱚᱨᱮ ᱠᱚ ᱞᱟᱹᱭ ᱫᱚ, ᱚᱱᱟ ᱢᱩᱠᱛᱤ ᱥᱮ ᱨᱟᱲᱟ ᱧᱟᱢ, ᱫᱩᱜ ᱫᱟᱨᱟᱢ ᱧᱟᱢ, ᱫᱩᱜ ᱫᱟᱨᱟᱢᱚᱜ, ᱨᱟᱲᱟ ᱧᱟᱢᱚᱜ, ᱫᱚᱦᱚ, ᱟᱹᱰᱤ ᱦᱚᱲ ᱟᱹᱰᱤ ᱨᱚᱠᱚᱢ ᱟᱵᱚᱨᱮᱱ ᱦᱚᱸᱠᱚ ᱞᱟᱹᱭ ᱠᱟᱫᱟ᱾ ᱫᱚᱦᱚ ᱧᱟᱢᱚᱜ ᱦᱚᱨ, ᱫᱩᱜ ᱫᱟᱨᱟᱢ, ᱢᱮᱱᱫᱚ ᱯᱟᱨᱟᱝᱜᱚᱛ ᱧᱟᱢᱚᱜ ᱦᱚᱨ ᱫᱚ ᱱᱚᱜᱼᱚ ᱱᱚᱣᱟ ᱰᱟᱦᱟᱨ ᱛᱮ ᱡᱩᱫᱤ ᱵᱚᱱ ᱛᱟᱲᱟᱢᱟ, ᱛᱟᱦᱚᱞᱮ ᱟᱵᱚ ᱦᱚᱸ ᱫᱩᱜ ᱫᱟᱨᱟᱢ ᱵᱚᱱ ᱧᱟᱢᱟ᱾ ᱢᱮᱱᱫᱚ ᱚᱱᱮ ᱡᱮ ᱫᱟᱨᱮ ᱵᱩᱴᱟᱹ ᱠᱚ ᱞᱟᱹᱭ ᱦᱩᱭᱱᱟ, ᱚᱱᱟ ᱫᱟᱨᱮ ᱵᱩᱴᱟᱹ ᱠᱚᱫᱚ ᱟᱵᱚᱣᱟᱜ ᱢᱟᱹᱱᱢᱤ ᱵᱷᱤᱛᱤᱨ ᱨᱮᱜᱮ ᱢᱮᱱᱟᱜᱼᱟ᱾ ᱵᱟᱦᱨᱮ ᱫᱤᱥᱚᱢ ᱨᱮᱢᱟ ᱢᱮᱱᱟᱜ ᱜᱮ, ᱵᱷᱤᱛᱨᱤ ᱫᱤᱥᱚᱢ ᱨᱮᱦᱚᱸ ᱢᱮᱱᱟᱜᱼᱟ᱾ ᱢᱮᱱᱫᱚ ᱚᱱᱮ ᱡᱮ ᱫᱷᱮᱭᱟᱣ ᱥᱟᱫᱷᱟᱣ ᱞᱟᱹᱜᱤᱫ ᱛᱮ ᱢᱚᱱᱮ ᱡᱟᱦᱟᱸ, ᱚᱱᱟ ᱢᱚᱱᱮ ᱨᱮᱱᱟᱜ ᱚᱱᱮ ᱚᱱᱟ ᱚᱵᱚᱥᱛᱷᱟ ᱠᱚ ᱠᱟᱱᱟ᱾ ᱢᱮᱱᱫᱚ ᱟᱵᱚᱣᱟᱜ ᱢᱚᱱᱮ ᱫᱚ ᱥᱟᱨᱟ ᱜᱷᱟᱹᱲᱤᱡ ᱜᱮ ᱵᱟᱦᱨᱮ ᱫᱤᱥᱚᱢ ᱥᱮᱫ ᱮ ᱫᱟᱹᱲᱟᱜᱼᱟᱭ᱾ ᱱᱚᱣᱟ ᱫᱩᱨᱤᱵᱽ ᱠᱷᱚᱡ ᱦᱟᱱᱟ ᱫᱩᱨᱤᱵᱽ, ᱱᱚᱣᱟ ᱪᱤᱱᱛᱟᱹ ᱠᱷᱚᱡ ᱦᱟᱱᱟ ᱪᱤᱱᱛᱟᱹ, ᱱᱚᱜᱼᱚ ᱱᱚᱝᱠᱟ ᱫᱟᱹᱲᱟᱜ ᱛᱮᱭ ᱚᱱᱟ ᱢᱚᱱᱮ ᱡᱤᱣᱤ ᱫᱚ ᱵᱷᱤᱛᱨᱤ ᱥᱮᱫ ᱟᱹᱜᱩᱭ ᱦᱩᱭᱩᱜᱼᱟ, ᱢᱚᱱᱮ ᱟᱹᱪᱩᱨ ᱦᱩᱭᱩᱜᱼᱟ, ᱡᱤᱣᱤ ᱵᱤᱦᱩᱨ ᱦᱩᱭᱩᱜᱼᱟ᱾ ᱢᱮᱱᱫᱚ ᱱᱤᱡᱮᱨᱟᱜ ᱫᱤᱥᱚᱢ ᱥᱮᱫ, ᱟᱛᱢᱟ ᱫᱤᱥᱚᱢ ᱥᱮᱫ, ᱟᱛᱢᱟᱣᱟᱜ ᱡᱟᱦᱟᱸ ᱫᱤᱥᱚᱢ, ᱡᱤᱣᱤ ᱫᱤᱥᱚᱢ ᱥᱮᱫ, ᱢᱮᱱᱫᱚ ᱥᱤᱥᱤᱨᱡᱟᱹᱣᱤᱡ ᱥᱮᱫ, ᱪᱟᱸᱫᱚ ᱵᱚᱸᱜᱟ ᱥᱮᱫ, ᱚᱱᱟ ᱠᱚ ᱢᱚᱱᱮ ᱡᱤᱣᱤ ᱚᱱᱛᱮ ᱟᱹᱪᱩᱨ ᱵᱤᱦᱩᱨ ᱦᱩᱭᱩᱜᱼᱟ᱾ ᱚᱱᱟ ᱠᱷᱟᱹᱛᱤᱨ ᱜᱮ ᱞᱟᱹᱭ ᱦᱩᱭ ᱠᱟᱱᱟ, ᱤᱧ ᱫᱚ ᱵᱟᱹᱧ ᱞᱟᱹᱭ ᱠᱟᱫᱟ, ᱟᱵᱚᱨᱮᱱ ᱥᱟᱹᱨᱤ, ᱢᱟᱱᱮ, ᱪᱮᱫ ᱵᱚᱱ ᱞᱟᱹᱭᱟ, ᱟᱵᱚᱨᱮᱱ ᱫᱟᱨᱥᱚᱱᱤᱠ, ᱢᱚᱦᱟᱱ ᱫᱟᱨᱥᱚᱱᱤᱠ ᱥᱟᱹᱫᱷᱩ ᱨᱟᱢᱪᱟᱸᱫᱽ ᱢᱩᱨᱢᱩ ᱱᱚᱝᱠᱟ ᱞᱟᱹᱭ ᱠᱟᱫᱟᱭ ᱟᱭᱟᱜ ᱱᱚᱣᱟ ᱞᱤᱴᱟᱹ ᱜᱚᱰᱮᱛ ᱯᱩᱛᱷᱤ ᱨᱮ, ᱡᱮ ᱱᱚᱜᱼᱚ ᱱᱟ ᱵᱟᱹᱲᱤᱡ ᱵᱟᱹᱜᱤ ᱦᱩᱭᱩᱜᱼᱟ, ᱯᱟᱯ ᱚᱪᱚᱜ ᱦᱩᱭᱩᱜᱼᱟ, ᱟᱨ ᱱᱚᱣᱟ ᱪᱮᱫ ᱵᱚᱱ ᱞᱟᱹᱭᱫᱟ, ᱢᱚᱱᱮ ᱡᱤᱣᱤ ᱟᱹᱪᱩᱨ ᱵᱤᱦᱩᱨ ᱦᱩᱭᱩᱜᱼᱟ, ᱫᱷᱚᱨᱚᱢ ᱰᱟᱦᱟᱨ ᱛᱮ ᱛᱟᱲᱟᱢ ᱦᱩᱭᱩᱜᱼᱟ, ᱥᱟᱹᱨᱤ ᱛᱮ ᱥᱮᱱᱚᱜ ᱦᱩᱭᱩᱜᱼᱟ᱾ ᱱᱚᱜᱼᱚ ᱱᱟ ᱥᱟᱹᱨᱤ ᱨᱮ ᱥᱮᱱᱚᱜ, ᱱᱚᱜᱼᱚ ᱱᱚᱝᱠᱟ ᱠᱟᱛᱮ ᱠᱚ ᱥᱮᱱ ᱞᱮᱱᱟ᱾ ᱱᱩᱠᱩ ᱵᱚᱸᱜᱟ ᱵᱩᱨᱩ ᱠᱚᱣᱟᱜ ᱥᱮᱨᱣᱟ ᱜᱮ ᱟᱵᱚᱣᱟᱜ ᱥᱮᱨᱣᱟ᱾ ᱟᱨ ᱱᱚᱜᱼᱚ ᱱᱚᱰᱮ ᱡᱟᱦᱟᱸ ᱵᱚᱱ ᱞᱟᱹᱭ ᱦᱚᱪᱚᱭᱮᱫ ᱫᱚ, ᱱᱚᱜᱼᱚ ᱱᱚᱣᱟ ᱠᱚᱜᱮ ᱮᱴᱟᱜ ᱫᱷᱚᱨᱚᱢ ᱨᱮ, ᱡᱳᱜᱽ ᱫᱷᱚᱨᱚᱢ ᱨᱮ, ᱢᱟᱱᱮ ᱱᱚᱜᱼᱚᱭ ᱡᱟᱦᱟᱸ ᱫᱚ ᱢᱚᱱᱮ ᱠᱚᱱᱴᱨᱳᱞ, ᱡᱤᱣᱤ ᱠᱚᱱᱴᱨᱳᱞ, ᱢᱮᱱᱫᱚ ᱱᱚᱜᱼᱚᱭ ᱡᱮ ᱟᱵᱚᱨᱮᱱ ᱱᱚᱰᱮ ᱠᱷᱚᱡ ᱜᱮ ᱦᱟᱸᱜ ᱵᱚᱸᱜᱟ ᱵᱩᱨᱩᱣᱟᱜ ᱠᱟᱹᱢᱤ ᱦᱚᱨᱟ ᱦᱚᱸᱧ ᱥᱟᱵ ᱞᱮᱫ ᱛᱟᱵᱚᱱᱟ᱾ ᱱᱚᱜᱼᱚᱭ ᱡᱮ ᱢᱚᱱᱮ ᱠᱚᱱᱴᱨᱳᱞ ᱦᱩᱭᱩᱜᱼᱟ, ᱡᱤᱣᱤ ᱠᱚᱱᱴᱨᱳᱞ ᱦᱩᱭᱩᱜᱼᱟ, ᱦᱟᱱᱮ ᱫᱩᱨᱤᱵᱽ ᱠᱷᱚᱡ ᱱᱚᱣᱟ ᱫᱩᱨᱤᱵᱽ, ᱥᱮᱸᱜᱮᱞ ᱪᱷᱟᱴᱯᱟᱹᱴᱤ ᱞᱮᱠᱟ, ᱡᱟᱦᱟᱸ ᱫᱚ ᱞᱮᱯᱮᱡ ᱛᱮᱨᱮᱞ ᱨᱮᱱᱟᱜ ᱠᱟᱛᱷᱟ ᱨᱮᱵᱚᱱ ᱟᱹᱜᱩ ᱠᱮᱫᱟ, ᱱᱚᱣᱟ ᱢᱚᱱᱮ ᱠᱚ ᱩᱨᱩ ᱵᱷᱟᱶᱟᱨ ᱞᱮᱠᱟ, ᱢᱮᱱᱫᱚ ᱥᱤᱠᱲᱤᱡ ᱫᱚ ᱵᱟ ᱨᱚ, ᱨᱚ ᱞᱮᱠᱟ ᱱᱚᱰᱮ ᱠᱷᱚᱡ ᱦᱟᱸᱰᱮ ᱫᱩᱲᱩᱵ ᱠᱟᱱᱟᱭ, ᱱᱚᱜᱼᱚ ᱱᱚᱝᱠᱟ ᱢᱚᱱᱮ ᱦᱟᱱᱛᱮ ᱱᱟᱛᱮᱜ ᱠᱟᱱᱟ᱾ ᱱᱚᱣᱟ ᱟᱵᱚ ᱵᱟᱦᱨᱮ ᱫᱤᱥᱚᱢ ᱠᱷᱚᱡ ᱵᱷᱤᱛᱨᱤ ᱫᱤᱥᱚᱢ ᱥᱮᱫ ᱟᱹᱜᱩᱭ ᱦᱩᱭᱩᱜ ᱛᱟᱵᱚᱱᱟ᱾ ᱚᱱᱟᱜᱮ ᱫᱷᱚᱨᱚᱢ ᱪᱚᱨᱪᱟ ᱨᱮᱱᱟᱜ, ᱡᱚᱛᱚ ᱫᱷᱚᱨᱚᱢ ᱨᱮᱱᱟᱜ ᱜᱮ᱾ ᱱᱚᱰᱮ ᱟᱨ ᱢᱤᱫᱴᱮᱡ ᱠᱟᱛᱷᱟᱧ ᱞᱟᱹᱭ ᱫᱚᱦᱚᱣᱟᱜ ᱨᱮᱜᱮ, ᱱᱚᱜᱼᱚᱭ ᱡᱮ ᱦᱳᱢᱤᱭᱳᱯᱮᱛᱷᱤ, ᱮᱞᱳᱯᱮᱛᱷᱤ ᱨᱟᱱ ᱵᱚᱱ ᱧᱟᱢ ᱮᱫᱟ, ᱡᱚᱛᱚ ᱦᱚᱲ ᱜᱮ ᱠᱤᱪᱷᱩ ᱨᱮᱥᱴᱨᱤᱠᱥᱚᱱ ᱠᱚ ᱞᱟᱹᱭ ᱮᱫᱟ, ᱱᱤᱭᱚᱢ ᱠᱟᱹᱱᱩᱱ, ᱡᱮ ᱱᱚᱣᱟ ᱠᱚ ᱟᱞᱚᱯᱮ ᱡᱚᱢᱟ, ᱚᱱᱟ ᱠᱚ ᱟᱞᱚᱯᱮ ᱡᱚᱢᱟ᱾ ᱱᱚᱜᱼᱚ ᱱᱚᱝᱠᱟ ᱜᱮ ᱡᱚᱛᱚ ᱫᱷᱚᱨᱚᱢ ᱨᱮᱱᱟᱜ ᱦᱚᱸ ᱠᱤᱪᱷᱩ ᱵᱮᱥᱤᱠ ᱰᱟᱦᱟᱨ ᱢᱮᱱᱟᱜᱼᱟ᱾ ᱚᱱᱟ ᱵᱮᱥᱤᱠ ᱰᱟᱦᱟᱨ ᱫᱚ ᱡᱚᱛᱚ ᱫᱷᱚᱨᱚᱢ ᱨᱮᱜᱮ ᱢᱤᱫ ᱜᱮᱭᱟ, ᱠᱤᱱᱛᱩ ᱟᱵᱚ ᱥᱟᱹᱨᱤ ᱫᱷᱚᱨᱚᱢ ᱦᱚᱲ ᱵᱟᱝ ᱵᱚᱱ ᱯᱟᱞᱚᱱᱮᱫ ᱛᱮ ᱮᱴᱟᱜ ᱫᱷᱚᱨᱚᱢ ᱡᱟᱦᱟᱸ ᱥᱟᱡᱟᱣ ᱜᱩᱪᱷᱟᱹᱣ ᱢᱮᱱᱟᱜᱼᱟ, ᱚᱱᱛᱮ ᱜᱮᱠᱚ ᱛᱟᱲᱟᱢ ᱮᱫᱟ᱾ ᱡᱟᱠ ᱜᱮ, ᱚᱱᱟ ᱠᱚᱫᱚ ᱵᱟᱝ ᱠᱟᱱᱟ᱾ ᱟᱵᱚ ᱦᱚᱸ ᱡᱩᱫᱤ ᱚᱱᱠᱟ ᱵᱷᱟᱵᱽ ᱵᱚᱱ ᱛᱟᱦᱮᱱᱟ, ᱢᱟᱱᱮ ᱱᱤᱭᱚᱢ ᱠᱟᱹᱱᱩᱱ ᱛᱟᱞᱟᱛᱮ, ᱵᱮᱣᱦᱟᱨ ᱟᱹᱨᱤᱪᱟᱹᱞᱤ ᱡᱟᱦᱟᱸ ᱠᱚᱫᱚ ᱢᱮᱱᱟᱜ, ᱢᱟᱱᱮ ᱟᱹᱰᱤ ᱠᱤᱪᱷᱩ ᱢᱮᱱᱟᱜᱼᱟ᱾